ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱟᱱᱛᱟᱞᱤ ᱛᱮ ᱨᱟᱥᱟ ᱫᱚ ᱛᱤᱱᱟᱹᱜ ᱨᱮ ᱦᱟᱹᱴᱤᱧ ᱟᱠᱟᱱᱟ? ᱛᱮᱞᱟ, 10 ᱜᱚᱴᱟᱝ ᱨᱮ ᱦᱟᱹᱴᱤᱧ ᱟᱠᱟᱱᱟ᱾ ᱯᱳᱭᱞᱳ ᱨᱮᱭᱟᱜ ᱫᱚ ᱫᱩᱞᱟᱹᱲ ᱨᱟᱥᱟ, ᱵᱟᱨ ᱨᱮᱫᱚ ᱵᱤᱨ ᱵᱟᱱᱴᱟ ᱨᱟᱥᱟ, ᱯᱮ ᱨᱮᱫᱚ ᱨᱟᱹᱜᱤ ᱨᱟᱥᱟ, ᱯᱩᱱ ᱨᱮᱫᱚ ᱵᱷᱟᱵᱽᱱᱟ ᱨᱟᱥᱟ, ᱢᱚᱬᱮ ᱨᱮᱫᱚ ᱞᱟᱸᱫᱟ ᱨᱟᱥᱟ, ᱛᱩᱨᱩᱭ ᱨᱮᱫᱚ ᱨᱟᱹᱥᱠᱟᱹ ᱨᱟᱥᱟ, ᱮᱭᱟᱭ ᱨᱮᱫᱚ ᱥᱩᱞᱩᱠ ᱨᱟᱥᱟ, ᱤᱨᱟᱹᱞ ᱨᱮᱫᱚ ᱦᱟᱦᱟᱲᱟᱜ ᱨᱟᱥᱟ, ᱟᱨᱮ ᱨᱮᱫᱚ ᱦᱤᱨᱠᱷᱟᱹ ᱨᱟᱥᱟ ᱟᱨ 10 ᱨᱮᱫᱚ ᱵᱚᱛᱚᱨ ᱨᱟᱥᱟ᱾ ᱨᱟᱥᱟ ᱨᱮᱭᱟᱜ ᱜᱩᱱ ᱥᱮ ᱵᱤᱥᱮᱥᱛᱟ ᱠᱚᱫᱚ ᱪᱮᱫ ᱪᱮᱫ ᱠᱚ? ᱛᱮᱞᱟ, ᱨᱟᱥᱟ ᱫᱚ ᱵᱟᱝ ᱦᱟᱹᱴᱤᱧᱚᱜᱼᱟ, ᱨᱟᱥᱟ ᱫᱚ ᱟᱡ ᱛᱮᱜᱮ ᱥᱚᱫᱚᱨᱚᱜᱼᱟ, ᱨᱟᱥᱟ ᱫᱚ ᱡᱟᱭᱡᱩᱜᱽ ᱛᱟᱦᱮᱱᱟ, ᱠᱚᱢ ᱦᱚᱸ ᱵᱟᱝ ᱠᱚᱢᱚᱜᱼᱟ ᱟᱨ ᱪᱟᱵᱟ ᱦᱚᱸ ᱵᱟᱝ ᱪᱟᱵᱟᱜᱼᱟ᱾ ᱵᱮᱱᱟᱜᱟᱲᱤᱭᱟ ᱢᱤᱥᱚᱱ ᱨᱮ ᱚᱠᱚᱭᱟᱜ ᱩᱨᱟᱹᱞ ᱛᱮ ᱯᱨᱮᱥ ᱛᱷᱟᱯᱚᱱ ᱞᱮᱱᱟ ᱟᱨ ᱛᱤᱱᱟᱹᱜ ᱥᱟᱞ ᱨᱮ? ᱛᱮᱞᱟ, ᱰᱚᱠᱴᱚᱨ ᱜᱨᱟᱦᱟᱢ ᱟᱨ ᱥᱠᱚᱴᱤᱥ ᱩᱨᱟᱹᱞ ᱛᱮ 1879 ᱥᱟᱞ ᱨᱮ ᱛᱷᱟᱯᱚᱱ ᱞᱮᱱᱟ᱾ ᱩᱲᱤᱥᱥᱟ ᱯᱚᱱᱚᱛ ᱡᱚᱞᱮᱥᱥᱚᱨ ᱨᱮ America Baptist Foreign Mission Society ᱛᱤᱥ ᱵᱮᱨᱮᱫ ᱞᱮᱱᱟ ᱟᱨ ᱜᱟᱹᱞᱤᱢ ᱫᱚ ᱚᱠᱚᱭ? ᱛᱮᱞᱟ, 1838 ᱥᱟᱞ ᱨᱮ, ᱜᱟᱹᱞᱤᱢ ᱨᱮᱵᱷᱟᱨᱮᱱᱰ ᱡᱮ ᱯᱷᱤᱞᱤᱯᱥ ᱟᱨ ᱤᱞᱤᱱᱤᱭᱚᱨ ᱥᱟᱦᱮᱵᱽ᱾ ᱥᱟᱱᱛᱟᱞ ᱯᱚᱨᱜᱚᱱᱟ ᱡᱮᱞᱟ ᱵᱮᱱᱟᱜᱟᱲᱤᱭᱟ ᱢᱤᱥᱚᱱ ᱫᱚ ᱚᱠᱚᱭ ᱦᱚᱛᱮᱛᱮ ᱛᱷᱟᱯᱚᱱ ᱞᱮᱱᱟ ᱟᱨ ᱛᱤᱱᱟᱹᱜ ᱥᱟᱞ ᱨᱮ? ᱛᱮᱞᱟ, ᱨᱮᱵᱷᱟᱨᱮᱱᱰ L.O. ᱥᱠᱨᱮᱯᱥᱨᱩᱰ ᱥᱟᱦᱮᱵᱽ ᱠᱮᱨᱟᱯ ᱥᱟᱦᱮᱵᱽ ᱦᱚᱛᱮᱛᱮ ᱛᱷᱟᱯᱚᱱ ᱞᱮᱱᱟ 26/9/1867 ᱥᱟᱞ ᱨᱮ᱾ ᱱᱮᱠᱥᱴ ᱠᱚᱥᱪᱮᱱ, ᱵᱷᱤᱢᱯᱩᱨ ᱢᱤᱥᱚᱱ ᱫᱚ ᱛᱤᱥ ᱵᱮᱨᱮᱫ ᱞᱮᱱᱟ ᱟᱨ ᱚᱠᱚᱭ ᱦᱚᱛᱮᱡ ᱛᱮ? ᱛᱮᱞᱟ, 1870 ᱥᱮᱨᱢᱟ ᱨᱮ, ᱨᱮᱵᱷᱟᱨᱮᱱᱰ L.G. ᱠᱤᱪᱮᱱ ᱦᱚᱛᱮᱛᱮ᱾ ᱯᱳᱠᱷᱚᱨᱤᱭᱟ ᱢᱤᱥᱚᱱ ᱫᱚ ᱛᱤᱥ ᱛᱷᱟᱯᱚᱱ ᱟᱠᱟᱱᱟ ᱟᱨ ᱚᱠᱚᱭ ᱦᱚᱛᱮᱛᱮ? ᱛᱮᱞᱟ, 1890 ᱥᱮᱨᱢᱟ ᱨᱮ, ᱠᱮᱢᱯᱵᱮᱞ ᱥᱟᱦᱮᱵᱽ ᱦᱚᱛᱮᱛᱮ᱾ P.O. Boarding ᱥᱟᱦᱮᱵᱽ ᱵᱷᱟᱨᱚᱛ ᱫᱤᱥᱚᱢ ᱠᱷᱚᱱ ᱛᱤᱥ ᱱᱚᱨᱣᱮ ᱫᱤᱥᱚᱢ ᱛᱮ ᱨᱩᱣᱟᱹᱲ ᱮᱱᱟᱭ? ᱛᱮᱞᱟ, 1934 ᱥᱟᱞ ᱨᱮ ᱨᱩᱣᱟᱹᱲ ᱪᱟᱞᱟᱣ ᱮᱱᱟᱭ᱾ P.O. Boarding 1890 ᱥᱟᱞ ᱨᱮ ᱵᱷᱟᱨᱚᱛ ᱫᱤᱥᱚᱢ ᱦᱮᱡ ᱠᱟᱛᱮ ᱥᱟᱱᱛᱟᱞᱤ ᱥᱟᱶᱦᱮᱫ ᱦᱟᱨᱟᱵᱩᱨᱩ ᱨᱮ ᱛᱤᱱᱟᱹᱜ ᱥᱮᱨᱢᱟ ᱡᱚᱦᱚᱲᱮ ᱛᱟᱦᱮᱸ ᱠᱟᱱᱟ? ᱛᱮᱞᱟ, 44 ᱥᱮᱨᱢᱟ᱾ ᱨᱮᱵᱷᱟᱨᱮᱱᱰ P.O. Boarding ᱢᱚᱬᱮ ᱠᱷᱚᱱᱰᱚ ᱛᱮ ᱰᱤᱠᱥᱱᱟᱨᱤ ᱚᱞ ᱨᱮ ᱚᱠᱚᱭ ᱥᱟᱱᱛᱟᱞ ᱵᱚᱭᱦᱟ ᱵᱟᱹᱲᱛᱤ ᱜᱚᱲᱚ ᱟᱫᱮ ᱛᱟᱦᱮᱸᱫ? ᱛᱮᱞᱟ, ᱵᱤᱨᱟᱢ ᱦᱟᱸᱥᱫᱟ ᱜᱚᱲᱚ ᱟᱫᱮ ᱛᱟᱦᱮᱸᱫ᱾ ᱮᱥᱣᱟ ᱯᱟᱦᱴᱟ ᱠᱷᱚᱱ ᱯᱚᱭᱮᱴ ᱚᱯᱷ the year Horo Prasad Murmu ᱛᱤᱱᱟᱹᱜ ᱥᱟᱞ ᱨᱮᱠᱚ ᱵᱟᱪᱷᱟᱣ ᱞᱮᱫᱮᱭᱟ? ᱛᱮᱞᱟ, 1991 ᱥᱟᱞ ᱨᱮ᱾ ᱡᱚᱭᱯᱟᱞ ᱥᱤᱝ ᱢᱟᱨᱟᱝ ᱜᱚᱢᱠᱮ ᱩᱯᱟᱫᱷᱤ ᱫᱚ ᱚᱠᱚᱭᱮ ᱮᱢᱟᱫᱮ ᱛᱟᱦᱮᱸᱫ ᱟᱨ ᱪᱮᱫᱟᱜ? ᱛᱮᱞᱟ, ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱ ᱡᱷᱟᱲᱠᱷᱚᱸᱰ ᱟᱞᱟᱜᱽ ᱟᱲᱟᱝ ᱮ ᱟᱲᱟᱝ ᱞᱮᱫ ᱛᱮ ᱟᱨ ᱪᱤᱠᱤ ᱯᱟᱹᱨᱥᱤ ᱫᱩᱞᱟᱹᱲ ᱠᱷᱟᱹᱛᱤᱨ ᱩᱯᱟᱫᱷᱤ ᱧᱟᱢ ᱞᱮᱫᱟᱭ᱾ ᱰᱚᱠᱴᱚᱨ ᱰᱚᱢᱚᱱ ᱥᱟᱦᱩ ᱥᱚᱢᱤᱨ ᱫᱚ ᱛᱤᱱᱟᱹᱜ ᱥᱟᱞ ᱨᱮ ᱰᱤ.ᱞᱤᱴ ᱧᱩᱛᱩᱢ ᱮ ᱦᱟᱢᱮᱴ ᱞᱮᱫᱟ ᱟᱨ ᱪᱮᱫ ᱵᱟᱵᱚᱛ? ᱛᱮᱞᱟ, 1985 ᱥᱟᱞ ᱨᱮ ᱦᱤᱱᱫᱤ ᱟᱣᱨ ᱥᱟᱱᱛᱟᱞᱤ ᱛᱩᱞᱚᱱᱟᱛᱢᱚᱠ ᱚᱫᱷᱭᱚᱭᱚᱱ ᱯᱩᱛᱷᱤ ᱚᱞ ᱞᱮᱫ ᱦᱚᱛᱮᱛᱮ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱫᱚ ᱛᱤᱱᱟᱹᱜ ᱜᱚᱴᱟᱝ ᱥᱮᱨᱮᱧ ᱢᱮᱱᱟᱜᱼᱟ? ᱛᱮᱞᱟ, 129 ᱜᱚᱴᱟᱝ ᱥᱮᱨᱮᱧ ᱢᱮᱱᱟᱜᱼᱟ᱾ ᱠᱩᱠᱞᱤ, ᱢᱟᱦᱟᱛᱚ ᱡᱟᱹᱛᱤ ᱵᱷᱟᱨᱚᱛ ᱥᱚᱨᱠᱟᱨ ᱥᱮᱬᱟ ᱡᱟᱹᱛᱤ ᱡᱮᱱᱟᱨᱮᱞ ᱠᱟᱥᱴ ᱢᱮᱱᱛᱮ ᱛᱤᱥᱮ ᱪᱷᱟᱹᱴᱭᱟᱹᱨ ᱠᱮᱫ ᱠᱚᱣᱟ? ᱛᱮᱞᱟ, 1930 ᱥᱟᱞ ᱨᱮ᱾ ST SC reservation ᱠᱳᱴᱟ ᱨᱟᱠᱷᱟ ᱫᱚᱦᱚ ᱟᱹᱭᱫᱟᱹᱨᱤ ᱟᱹᱫᱤᱵᱟᱹᱥᱤ ᱠᱚ ᱞᱟᱹᱜᱤᱫ ᱛᱤᱱᱟᱹᱜ ᱥᱟᱞ ᱠᱷᱚᱱ ᱫᱚᱦᱚᱭᱮᱱᱟ ᱟᱨ ᱚᱠᱚᱭᱟᱜ ᱫᱚᱲ ᱛᱮ? ᱛᱮᱞᱟ, 1950 ᱥᱟᱞ ᱠᱷᱚᱱ ᱰᱚᱠᱴᱚᱨ ᱟᱢᱵᱮᱫᱠᱚᱨᱟᱜ ᱫᱤᱞ ᱫᱟᱲᱮ ᱛᱮ᱾ ᱛᱤᱱᱟᱹᱜ ᱥᱟᱞ ᱨᱮ ᱚᱞᱪᱤᱠᱤ ᱫᱷᱟᱹᱨᱛᱤ ᱞᱤᱯᱤ ᱛᱟᱹᱞᱤᱠᱟ ᱨᱮ ᱥᱮᱞᱮᱫ ᱞᱮᱱᱟ? ᱛᱮᱞᱟ, 2002 ᱥᱟᱞ ᱨᱮ᱾ ᱠᱷᱮᱨᱣᱟᱞ ᱥᱟᱱᱛᱟᱞ ᱥᱟᱶᱛᱟ ᱨᱮ ᱫᱚᱨᱵᱟᱨ ᱫᱚ ᱛᱤᱱᱟᱹᱜ ᱨᱮ ᱦᱟᱹᱴᱤᱧ ᱟᱠᱟᱱᱟ ᱟᱨ ᱪᱮᱫ ᱪᱮᱫ ᱠᱚ? ᱛᱮᱞᱟ, ᱢᱚᱬᱮ ᱨᱮ ᱦᱟᱹᱴᱤᱧ ᱟᱠᱟᱱᱟ᱾ ᱯᱳᱭᱞᱳ ᱫᱚ ᱟᱹᱛᱩ ᱫᱚᱨᱵᱟᱨ ᱥᱮ ᱢᱟᱹᱡᱷᱤ ᱵᱟᱭᱥᱤ, ᱱᱚᱣᱟ ᱫᱚ SDO court. ᱵᱟᱦᱨᱮ ᱫᱚᱨᱵᱟᱨ ᱥᱮ ᱢᱟᱯᱟᱡᱤ ᱵᱟᱭᱥᱤ, ᱱᱚᱣᱟ ᱫᱚ DC court. ᱜᱷᱟᱴ ᱫᱚᱨᱵᱟᱨ ᱥᱮ ᱫᱮᱥ ᱢᱟᱹᱡᱷᱤ ᱵᱟᱭᱥᱤ, ᱱᱚᱣᱟ ᱫᱚ ᱥᱤᱵᱷᱤᱞ ᱠᱳᱨᱴ᱾ ᱫᱤᱥᱚᱢ ᱫᱚᱨᱵᱟᱨ ᱥᱮ ᱯᱟᱨᱜᱟᱱᱟ ᱵᱟᱭᱥᱤ, ᱱᱚᱣᱟ ᱫᱚ ᱦᱟᱭ ᱠᱳᱨᱴ᱾ ᱞᱚ ᱵᱤᱨ ᱫᱚᱨᱵᱟᱨ ᱥᱮ ᱞᱚ ᱢᱚᱦᱚᱞ ᱵᱟᱭᱥᱤ, ᱱᱚᱣᱟ ᱫᱚ ᱥᱩᱯᱨᱤᱢ ᱠᱳᱨᱴ᱾ ᱥᱟᱱᱛᱟᱞᱤ ᱥᱟᱶᱦᱮᱫ ᱨᱮᱱᱟᱜ 1925 ᱠᱷᱚᱱ 1936 ᱱᱟᱝ ᱫᱚ ᱪᱮᱫ ᱠᱚ ᱢᱮᱛᱟᱜᱼᱟ? ᱛᱮᱞᱟ, ᱥᱚᱱᱟ ᱱᱟᱝ ᱥᱮ ᱥᱚᱱᱟ ᱡᱩᱜᱽ᱾ ᱤᱱᱟᱹ ᱛᱟᱭᱚᱢ ᱥᱟᱱᱛᱟᱞᱤ ᱥᱟᱶᱦᱮᱫ ᱨᱮᱱᱟᱜ 1854 ᱠᱷᱚᱱ 1945 ᱥᱟᱞ ᱦᱟᱹᱵᱤᱡ ᱫᱚ ᱚᱠᱟ ᱱᱟᱝ ᱠᱚ ᱢᱮᱛᱟᱜ ᱠᱟᱱᱟ? ᱛᱮᱞᱟ, ᱛᱟᱞᱟ ᱱᱟᱝ ᱪᱮ ᱠᱷᱮᱨᱣᱟᱲ ᱚᱵᱚᱛᱟᱨ᱾ ᱥᱟᱱᱛᱟᱞᱤ ᱠᱟᱛᱷᱟ ᱞᱮᱠᱟᱛᱮ ᱫᱷᱟᱹᱨᱛᱤ ᱯᱩᱨᱤ ᱛᱮᱭᱟᱨ ᱛᱟᱭᱚᱢ ᱴᱷᱟᱹᱠᱩᱨ ᱵᱚᱸᱜᱟ ᱞᱟᱦᱟᱛᱮ ᱪᱮᱫ ᱜᱷᱟᱥ ᱮ ᱮᱨ ᱞᱮᱫᱟ? ᱛᱮᱞᱟ, ᱥᱤᱨᱚᱢ ᱜᱷᱟᱥ ᱮ ᱮᱨ ᱞᱮᱫᱟ᱾ ᱨᱟᱱᱤ ᱥᱤᱨᱳᱢᱚᱱᱤ ᱫᱚ ᱚᱠᱟ ᱞᱟᱹᱲᱦᱟᱹᱭ ᱥᱟᱶ ᱡᱚᱯᱲᱟᱣ ᱮ ᱛᱟᱦᱮᱸ ᱠᱟᱱᱟ? ᱛᱮᱞᱟ, ᱪᱩᱣᱟᱹᱲ ᱵᱤᱫᱽᱨᱚᱦᱚ ᱥᱟᱶ᱾ ᱫᱟᱣᱩᱫ ᱯᱩᱨᱛᱤ ᱟᱜ ᱟᱥᱚᱞ ᱧᱩᱛᱩᱢ ᱫᱚ ᱪᱮᱫ? ᱛᱮᱞᱟ, ᱵᱤᱨᱥᱟ ᱢᱩᱱᱰᱟ᱾ ᱵᱤᱨ ᱵᱟᱱᱴᱟ ᱠᱷᱩᱫᱤᱨᱟᱢ ᱵᱳᱥ ᱟᱜ ᱵᱳᱢᱟ ᱛᱮᱭᱟᱨ ᱥᱟᱶ ᱢᱤᱫ ᱦᱚᱲ ᱦᱚᱯᱚᱱ ᱡᱚᱲᱟᱣ ᱮ ᱛᱟᱦᱮᱸ ᱠᱟᱱᱟ, ᱩᱱᱤᱭᱟᱜ ᱧᱩᱛᱩᱢ ᱫᱚ ᱪᱮᱫ? ᱛᱮᱞᱟ, ᱰᱚᱢᱚᱱ ᱦᱟᱸᱥᱫᱟ, ᱵᱷᱟᱞᱩᱠ ᱵᱤᱫᱷᱟᱹ ᱟᱹᱛᱩ᱾ ᱫᱤᱞᱞᱤ ᱨᱮ ᱢᱮᱱᱟᱜ ᱥᱟᱱᱛᱟᱞᱤ ᱥᱟᱺᱜᱤᱧ ᱧᱮᱱᱮᱞᱚᱢ ᱨᱮᱱᱟᱜ ᱢᱩᱬᱩᱫ ᱟᱹᱢᱟᱹᱞᱤ ᱨᱮᱱᱟᱜ ᱧᱩᱛᱩᱢ ᱫᱚ ᱪᱮᱫ? ᱛᱮᱞᱟ, ᱢᱟᱱᱰᱤ ᱦᱟᱣᱩᱥ᱾ ᱥᱟᱱᱛᱟᱞᱤ ᱜᱟᱭᱟᱱ ᱨᱮᱱᱟᱜ ᱤᱛᱟᱹ ᱫᱚ ᱚᱠᱟ ᱠᱷᱚᱱ ᱚᱢᱚᱱ ᱟᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱨᱚᱲ ᱞᱮᱠᱟᱛᱮ ᱜᱟᱭᱟᱱ ᱫᱚ ᱥᱮᱸᱫᱽᱨᱟ ᱵᱤᱨ ᱥᱩᱛᱟᱹᱱ ᱴᱟᱺᱰᱤ ᱠᱷᱚᱱ ᱜᱮ ᱦᱮᱡ ᱟᱠᱟᱱᱟ᱾ ᱠᱩᱠᱞᱤ, ᱚᱠᱟ ᱜᱟᱭᱟᱱ ᱨᱮ ᱯᱟᱹᱦᱤᱞ ᱛᱮ ᱛᱤᱨᱞᱟᱹ ᱦᱚᱯᱚᱱ ᱠᱚ ᱥᱮᱞᱮᱫ ᱞᱮᱱᱟ? ᱛᱮᱞᱟ, ᱡᱚᱫᱩᱱᱟᱛᱷ ᱴᱩᱰᱩ ᱛᱤᱠᱤᱱᱟᱜ ᱞᱚ ᱵᱤᱨ ᱜᱟᱭᱟᱱ 1975 ᱥᱟᱞ ᱨᱮ᱾ ᱥᱟᱱᱛᱟᱞᱤ ᱱᱟᱜᱟᱢ ᱞᱮᱠᱟᱛᱮ ᱥᱮᱸᱜᱮᱞ ᱥᱟᱨ ᱢᱮᱱᱛᱮ ᱚᱠᱚᱭ ᱛᱤᱠᱤᱱ ᱠᱤᱱ ᱵᱩᱡᱷᱟᱹᱜᱼᱟ? ᱛᱮᱞᱟ, ᱫᱤᱵᱟ ᱟᱨ ᱠᱤᱥᱩᱱ ᱛᱤᱠᱤᱱ᱾ ᱫᱟᱢᱤᱱ ᱤᱦᱠᱳᱦ ᱫᱚ ᱪᱮᱫ ᱠᱟᱱᱟ? ᱛᱮᱞᱟ, ᱫᱟᱢᱤᱱ ᱤᱦᱠᱳᱦ ᱫᱚ ᱥᱟᱱᱛᱟᱞ ᱦᱚᱲ ᱦᱚᱯᱚᱱ ᱠᱚ ᱞᱟᱹᱜᱤᱫ ᱨᱟᱠᱷᱟ ᱫᱚᱦᱚ ᱡᱟᱭᱜᱟ ᱠᱟᱱᱟ᱾ ᱱᱚᱣᱟ ᱫᱚ ᱡᱷᱤᱞᱤᱢᱤᱞᱤ ᱥᱟᱦᱮᱵᱽ ᱵᱷᱟᱜᱚᱞᱯᱩᱨ ᱨᱮ ᱛᱚᱞ ᱞᱮᱫᱟᱭ᱾ ᱢᱟᱣᱨᱤ ᱟᱹᱫᱤᱵᱟᱹᱥᱤ ᱫᱚ ᱚᱠᱟ ᱫᱤᱥᱚᱢ ᱨᱮᱱ ᱠᱟᱱᱟ ᱠᱚ? ᱛᱮᱞᱟ, ᱱᱤᱣᱡᱤᱞᱮᱱᱰ ᱫᱤᱥᱚᱢ ᱨᱮᱱ ᱠᱟᱱᱟ ᱠᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱚᱱᱚᱞᱤᱭᱟᱹ ᱱᱚᱣᱟ ᱥᱮᱨᱮᱧ ᱫᱚ ᱪᱮᱫ ᱥᱮᱨᱮᱧ ᱢᱮᱱᱛᱮ ᱞᱟᱹᱭ ᱟᱠᱟᱫᱟᱭ? ᱛᱮᱞᱟ, ᱪᱩᱣᱟᱹ ᱥᱮᱨᱮᱧ᱾ ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱢᱩᱨᱩᱢ ᱮᱸᱜᱟ ᱦᱚᱯᱚᱱ ᱫᱚ ᱪᱮᱫ ᱯᱟᱹᱨᱤᱥ ᱠᱤᱱ ᱪᱷᱟᱹᱴᱭᱟᱹᱨ ᱞᱮᱫ ᱛᱟᱭᱟ? ᱛᱮᱞᱟ, ᱢᱩᱨᱢᱩ ᱯᱟᱹᱨᱤᱥ᱾ ᱠᱚᱢᱚᱱᱣᱮᱞᱛᱷ ᱜᱮᱢᱥ ᱨᱮ ᱡᱷᱟᱱᱚ ᱦᱟᱸᱥᱫᱟ ᱫᱚ ᱚᱠᱟ ᱵᱤᱵᱷᱟᱜᱽ ᱨᱮ ᱵᱨᱳᱧᱡᱽ ᱯᱚᱫᱚᱠ ᱮ ᱦᱟᱢᱮᱴ ᱞᱮᱫᱟ? ᱛᱮᱞᱟ, ᱛᱤᱨᱚᱱᱫᱟᱡᱽ᱾ ᱟᱹᱫᱤᱵᱟᱹᱥᱤ ᱜᱟᱛᱟᱠ ᱨᱤᱱᱤᱡ ᱡᱚᱭᱯᱟᱞ ᱥᱤᱝ ᱚᱠᱟ ᱠᱷᱮᱞ ᱥᱟᱶ ᱡᱚᱯᱲᱟᱣ ᱮ ᱛᱟᱦᱮᱸ ᱠᱟᱱᱟ? ᱛᱮᱞᱟ, ᱦᱚᱠᱤ ᱠᱷᱮᱞ ᱥᱟᱶ ᱡᱚᱯᱲᱟᱣ ᱠᱤᱱ ᱛᱟᱦᱮᱸ ᱠᱟᱱᱟ᱾ ᱥᱟᱱᱛᱟᱞᱤ ᱥᱟᱶᱦᱮᱫ ᱪᱟᱨᱪᱟ ᱠᱟᱛᱮ ᱥᱟᱦᱤᱛᱭᱚ ᱮᱠᱟᱰᱮᱢᱤ ᱥᱤᱨᱯᱟᱹ ᱧᱟᱢ ᱟᱠᱟᱫᱟᱭ ᱢᱤᱫ ᱫᱤᱠᱩ ᱦᱚᱯᱚᱱ, ᱧᱩᱛᱩᱢ ᱛᱟᱭ ᱫᱚ ᱪᱮᱫ? ᱛᱮᱞᱟ, ᱰᱚᱠᱴᱚᱨ ᱰᱚᱢᱚᱱ ᱥᱟᱦᱩ ᱥᱚᱢᱤᱨ᱾ ᱯᱚᱪᱷᱤᱢ ᱵᱟᱝᱞᱟ ᱥᱚᱨᱠᱟᱨ ᱫᱚ ᱥᱟᱱᱛᱟᱲᱤ ᱢᱤᱫ ᱠᱤᱛᱟᱹ ᱜᱟᱭᱟᱱ ᱦᱮᱯᱨᱟᱣ ᱫᱚ ᱛᱤᱥ ᱠᱷᱚᱱ ᱠᱚᱨᱟᱣ ᱟᱹᱜᱩᱭᱮᱫᱟ? ᱛᱮᱞᱟ, 1989 ᱥᱟᱞ ᱠᱷᱚᱱ᱾ ᱥᱟᱦᱤᱛᱭᱚ ᱮᱠᱟᱫᱮᱢᱤ ᱜᱟᱶᱛᱟ ᱫᱚ ᱛᱤᱥ ᱠᱷᱚᱱ ᱥᱟᱱᱛᱟᱲᱤ ᱛᱮ ᱥᱟᱦᱤᱛᱭᱚ ᱥᱤᱨᱯᱟᱹ ᱮᱢᱚᱜ ᱮ ᱮᱛᱚᱦᱚᱵ ᱟᱠᱟᱫᱟ? ᱛᱮᱞᱟ, 2005 ᱥᱟᱞ ᱠᱷᱚᱱ ᱮᱛᱚᱦᱚᱵ ᱟᱠᱟᱫᱟᱭ᱾ ᱢᱤᱥᱚᱱᱟᱨᱤ ᱪᱤᱞᱤᱢᱤᱞᱤ ᱥᱟᱦᱮᱵᱟᱜ ᱟᱥᱚᱞ ᱧᱩᱛᱩᱢ ᱫᱚ ᱪᱮᱫ? ᱛᱮᱞᱟ, ᱚᱜᱟᱥᱴ ᱠᱞᱤᱵᱞᱮᱱᱰ᱾ ᱥᱤᱫᱩ ᱠᱟᱹᱱᱦᱩ ᱰᱟᱦᱟᱨ ᱨᱮᱱᱟᱜ ᱯᱟᱹᱦᱤᱞ ᱧᱩᱛᱩᱢ ᱫᱚ ᱪᱮᱫ? ᱛᱮᱞᱟ, ᱠᱳᱞᱠᱟᱛᱟ ᱮᱥᱯᱞᱮᱱᱮᱰ ᱤᱥᱴ ᱨᱳᱰ᱾ ᱱᱮᱠᱥᱴ ᱠᱚᱥᱪᱮᱱ, ᱚᱠᱚᱭᱟᱜ ᱟᱹᱭᱩᱨ ᱛᱮ ᱠᱷᱮᱨᱣᱟᱞ ᱞᱟᱹᱲᱦᱟᱹᱭ ᱦᱩᱭ ᱞᱮᱱᱟ? ᱛᱮᱞᱟ, ᱵᱷᱟᱜᱤᱨᱚᱛᱷ ᱢᱟᱹᱡᱷᱤ᱾ ᱦᱚᱲ ᱦᱚᱯᱚᱱᱟᱜ ᱠᱟᱛᱷᱟ ᱞᱮᱠᱟᱛᱮ ᱞᱩᱜᱩᱵᱩᱨᱩ ᱜᱷᱟᱱᱴᱟ ᱵᱟᱲᱮ ᱨᱮ ᱡᱟᱱᱟᱢ ᱟᱠᱟᱱ ᱱᱟᱹᱭ ᱨᱮᱭᱟᱜ ᱧᱩᱛᱩᱢ ᱫᱚ ᱪᱮᱫ? ᱛᱮᱞᱟ, ᱴᱟᱴᱤ ᱡᱷᱟᱹᱨᱤ ᱥᱮ ᱛᱚᱯᱚᱱ ᱱᱟᱹᱭ᱾ ᱥᱮᱛᱮᱧ ᱜᱟᱰᱟ ᱪᱮ ᱥᱤᱛᱟᱹ ᱱᱟᱞᱟ ᱜᱟᱰᱟ ᱫᱚ ᱚᱠᱟᱨᱮ ᱢᱮᱱᱟᱜᱼᱟ? ᱛᱮᱞᱟ, ᱞᱩᱜᱩᱵᱩᱨᱩ ᱟᱨ ᱜᱷᱟᱱᱴᱟᱵᱟᱲᱤ ᱛᱟᱞᱟᱛᱮ ᱞᱤᱸᱜᱤᱱ ᱠᱟᱱ ᱜᱟᱰᱟ ᱨᱮᱱᱟᱜ ᱧᱩᱛᱩᱢ ᱜᱮ ᱥᱮᱛᱮᱧ ᱜᱟᱰᱟ ᱪᱮ ᱥᱤᱛᱟᱹ ᱱᱟᱞᱟ ᱜᱟᱰᱟ ᱫᱚ᱾ ᱛᱤᱞᱠᱟᱹ ᱢᱟᱹᱡᱷᱤ ᱡᱮᱜᱮᱛ ᱵᱤᱨᱫᱟᱹᱜᱟᱲ ᱨᱮᱱᱟᱜ ᱢᱟᱨᱮ ᱧᱩᱛᱩᱢ ᱫᱚ ᱪᱮᱫ? ᱛᱮᱞᱟ, ᱵᱷᱟᱜᱚᱞᱯᱩᱨ ᱡᱮᱜᱮᱛ ᱵᱤᱨᱫᱟᱹᱜᱟᱲ᱾ ᱵᱟᱥᱠᱮ ᱟᱦᱟᱨ ᱫᱚ ᱚᱠᱟ ᱯᱚᱱᱚᱛ ᱨᱮ ᱢᱮᱱᱟᱜᱼᱟ? ᱛᱮᱞᱟ, ᱳᱰᱤᱥᱟ ᱯᱚᱱᱚᱛ ᱨᱮ᱾ ᱠᱳᱞᱠᱟᱛᱟ ᱡᱮᱜᱮᱛ ᱵᱤᱨᱫᱟᱹᱜᱟᱲ ᱨᱤᱱᱤᱡ ᱯᱟᱹᱦᱤᱞ ᱩᱛᱟᱹᱨ ᱥᱟᱱᱛᱟᱞᱤ ᱵᱤᱰᱟᱹᱣᱤᱡ ᱫᱚ ᱚᱠᱚᱭ? ᱛᱮᱞᱟ, ᱠᱷᱤᱛᱤᱥ ᱪᱚᱱᱫᱨᱚ ᱵᱚᱨᱢᱚᱱ᱾ ᱵᱤᱦᱟᱨ ᱡᱚᱱᱚᱥᱚᱢᱯᱚᱨᱠᱚ ᱵᱤᱫᱷᱟᱱ ᱠᱷᱚᱱ ᱦᱚᱲ ᱥᱚᱢᱵᱟᱫ ᱠᱷᱚᱵᱚᱨ ᱯᱟᱛᱷᱟᱢ ᱫᱚ ᱛᱤᱥ ᱥᱟᱯᱲᱟᱣ ᱚᱰᱚᱠᱚᱜ ᱠᱟᱱᱟ? ᱛᱮᱞᱟ, 1947 ᱥᱟᱞ ᱠᱷᱚᱱ᱾ ᱥᱟᱱᱛᱟᱲᱤ ᱥᱟᱦᱤᱛᱭᱚ ᱵᱤᱠᱟᱥ ᱨᱮ ᱡᱚᱛᱚ ᱠᱷᱚᱱ ᱯᱟᱹᱦᱤᱞ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ, ᱯᱟᱹᱣᱩᱞ ᱡᱩᱡᱷᱟᱹᱨ ᱥᱚᱨᱮᱱ᱾ ᱥᱟᱶᱛᱟ ᱥᱩᱥᱟᱹᱨᱤᱭᱟᱹ ᱞᱮᱠᱟᱛᱮ ᱚᱠᱚᱭ ᱦᱚᱲ ᱦᱚᱯᱚᱱ ᱡᱚᱛᱚ ᱠᱷᱚᱱ ᱢᱟᱲᱟᱝ ᱯᱚᱫᱽᱢᱚᱥᱨᱤ ᱢᱟᱹᱱ ᱮ ᱧᱟᱢ ᱟᱠᱟᱫᱟ? ᱛᱮᱞᱟ, ᱵᱷᱟᱜᱚᱵᱚᱛ ᱢᱩᱨᱢᱩ ᱴᱷᱟᱹᱠᱩᱨ᱾ ᱢᱩᱨᱩᱵᱵᱤ ᱯᱟᱨᱜᱟᱱᱟ ᱫᱚ ᱚᱠᱚᱭ ᱵᱚ ᱢᱮᱛᱟᱭ ᱠᱟᱱᱟ? ᱛᱮᱞᱟ, ᱡᱟᱦᱟᱸᱭ ᱡᱤᱞᱤᱧ ᱰᱟᱦᱟᱨ ᱟᱹᱜᱩᱣᱟᱱ ᱫᱟᱨ ᱟᱨ ᱡᱚᱢ ᱡᱟᱹᱛ ᱠᱚ ᱠᱟᱹᱢᱤᱭᱟ, ᱩᱱᱠᱩ ᱜᱮ ᱢᱩᱨᱩᱵᱵᱤ ᱯᱟᱨᱜᱟᱱᱟ ᱫᱚ᱾ ᱥᱩᱛᱟᱹᱱ ᱴᱟᱺᱰᱤ ᱨᱮ ᱡᱟᱦᱟᱸ ᱠᱚ ᱮᱱᱮᱡ ᱥᱮᱨᱮᱧ ᱫᱚ, ᱚᱱᱟ ᱫᱚ ᱪᱮᱫ ᱠᱚ ᱢᱮᱛᱟᱜ ᱠᱟᱱᱟ? ᱛᱮᱞᱟ, ᱵᱩᱨᱩ ᱞᱟᱜᱽᱲᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾